ᱦᱮᱡ ᱥᱮᱴᱮᱨ ᱦᱩᱭ ᱠᱟᱱᱟᱞᱮ ᱱᱟ ᱡᱷᱚᱛᱚ ᱦᱚᱲ ᱛᱮ᱾ ᱱᱚᱣᱟ ᱜᱮ ᱦᱩᱭᱩᱜ ᱠᱟᱱᱟ ᱚᱲᱟᱜ ᱛᱟᱞᱮ᱾ ᱱᱚᱣᱟ ᱫᱚ ᱟᱢᱟᱜ ᱨᱩᱢ᱾ ᱯᱷᱟᱭᱱᱟᱞᱤ ᱤᱧᱟᱜ ᱨᱩᱢ᱾ ᱪᱮᱫ ᱡᱚᱢᱮᱜ ᱟᱢ? ᱨᱚᱠᱮᱴ᱾ ᱨᱚᱠᱮᱴ? ᱨᱚᱠᱮᱴ᱾ ᱥᱤᱵᱤᱞ ᱢᱟ ᱵᱩᱡᱷᱟᱹᱣ ᱜᱮ᱾ ᱟᱪᱪᱷᱟ, ᱞᱟᱹᱭ ᱢᱮᱥᱮ, ᱱᱚᱣᱟ ᱪᱮᱫ ᱛᱮ ᱵᱮᱱᱟᱣ ᱟᱠᱟᱫ ᱠᱚ? ᱪᱟᱞ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱠᱟᱱᱟᱞᱤᱧ ᱟᱨ ᱢᱤᱫ ᱡᱮᱠᱷᱟ᱾ ᱟᱨ ᱱᱤᱛᱚᱜ ᱫᱚ ᱢᱮᱱᱟᱜ ᱞᱤᱧᱟ ᱚᱠᱟᱨᱮ, ᱧᱮᱞ ᱫᱟᱲᱮᱭᱟᱜ ᱠᱟᱱᱟ ᱯᱮ? ᱱᱤᱛᱚᱜ ᱫᱚ ᱦᱳᱭ ᱢᱟᱢᱚ ᱚᱲᱟᱜ ᱨᱮᱜᱮ ᱢᱮᱱᱟᱜ ᱞᱤᱧᱟ ᱱᱟᱦᱟᱜ᱾ ᱟᱨ ᱱᱤᱛᱚᱜ ᱥᱮᱛᱟᱜ ᱥᱮᱛᱟᱜ ᱠᱟᱹᱴᱤᱡ ᱪᱩᱞᱩᱝ ᱥᱮᱱ ᱦᱩᱭᱩᱜ ᱠᱟᱱᱟ, ᱟᱞᱮᱭᱟᱜ ᱚᱠᱟᱨᱮ ᱚᱲᱟᱜ ᱛᱮᱭᱟᱨᱚᱜ ᱠᱟᱱᱟ ᱚᱸᱰᱮ ᱜᱮ ᱪᱟᱞᱟᱜ ᱠᱟᱱᱟᱞᱮ ᱱᱟᱦᱟᱜ ᱡᱷᱚᱛᱚ ᱦᱚᱲ ᱛᱮ᱾ ᱢᱟ ᱟᱨ ᱵᱟᱯᱤ ᱛᱤᱠᱤᱱ ᱫᱚ ᱞᱟᱦᱟ ᱦᱟᱛᱟᱲ ᱠᱟᱱᱟ ᱠᱤᱱ, ᱟᱨ ᱤᱧ, ᱥᱳᱱᱟ ᱟᱨ ᱡᱮ ᱤᱧᱤᱡ ᱵᱳᱱ ᱢᱮᱱᱟᱭᱟ ᱛᱟᱢᱟᱱᱱᱟ, ᱟᱞᱮ ᱡᱷᱚᱛᱚ ᱫᱚ ᱵᱟᱹᱭ ᱵᱟᱹᱭ ᱛᱮ ᱪᱟᱞᱟᱜ ᱟᱞᱮ ᱱᱟᱦᱟᱜ᱾ ᱢᱟ ᱛᱤᱠᱤᱱ ᱫᱚ ᱪᱟᱞᱟᱣ ᱠᱟᱛᱮ ᱫᱩᱣᱟᱹᱨ ᱠᱚ ᱠᱷᱩᱞᱟᱹᱜᱼᱟ ᱠᱤᱱ ᱦᱟᱸᱜ᱾ ᱟᱨ ᱦᱳᱭ, ᱦᱟᱸᱰᱮᱱᱟᱜ ᱚᱲᱟᱜ ᱢᱟ ᱫᱮᱠᱷᱟ ᱠᱟᱜ ᱯᱮᱭᱟᱹᱧ, ᱟᱨ ᱱᱚᱰᱮᱱᱟᱜ ᱚᱲᱟᱜ ᱢᱟ ᱵᱟᱝ ᱫᱮᱠᱷᱟ ᱠᱟᱜ ᱯᱮᱭᱟᱹᱧ, ᱚᱱᱟ ᱠᱷᱟᱹᱛᱤᱨ ᱛᱮ ᱵᱷᱟᱹᱵᱤ ᱠᱤᱧ ᱪᱚᱞᱚ ᱟᱯᱮ ᱥᱟᱶᱛᱮ ᱥᱮᱭᱟᱨ ᱠᱟᱜ ᱞᱮᱜᱮ᱾ ᱯᱩᱨᱟᱹᱯᱩᱨᱤ ᱵᱟᱝ ᱠᱚᱢᱯᱞᱤᱴ ᱟᱠᱟᱱᱟ, ᱦᱟᱸᱰᱮ ᱡᱮᱢᱚᱱ ᱧᱮᱞ ᱞᱮᱭᱟ ᱯᱮ, ᱱᱚᱰᱮ ᱚᱱᱠᱟ ᱟᱫᱷᱟ ᱢᱟᱫᱷᱟ ᱜᱮ ᱦᱩᱭ ᱠᱟᱱᱟ᱾ ᱛᱚ ᱚᱱᱟᱜᱮ ᱠᱟᱹᱴᱤᱡ ᱠᱟᱹᱴᱤᱡ ᱥᱮᱭᱟᱨᱮᱫ ᱯᱮᱭᱟᱞᱤᱧ ᱱᱟᱦᱟᱜ᱾ ᱛᱚ ᱱᱤᱛᱚᱜ ᱜᱮ ᱦᱤᱡᱩᱜ ᱠᱟᱱᱟ, ᱚᱱᱟ ᱞᱟᱦᱟᱨᱮ ᱢᱤᱫᱴᱮᱱ ᱡᱤᱱᱤᱥ ᱫᱮᱠᱷᱟᱣ ᱯᱮᱭᱟᱹᱧ ᱡᱮ ᱢᱟᱢᱟᱜ ᱵᱟᱲᱜᱮ ᱧᱮᱞ ᱛᱟᱵᱚᱱ ᱯᱮ᱾ ᱚᱱᱟ ᱴᱟᱭᱤᱢ ᱨᱮ ᱢᱟ ᱫᱟᱨᱮ ᱠᱚ ᱞᱟᱜᱟ ᱞᱮᱭᱟ ᱠᱚ, ᱵᱟᱦᱟ ᱩᱱᱟᱹᱜ ᱴᱟ ᱵᱟᱝ ᱛᱟᱦᱮᱸ ᱞᱮᱱᱟ᱾ ᱱᱚᱣᱟ ᱠᱚ ᱯᱩᱨᱟᱹ ᱵᱟᱦᱟ ᱠᱟᱱᱟ, ᱟᱨ ᱱᱚᱣᱟ ᱠᱚ ᱮᱠᱷᱚᱱᱳ ᱢᱟᱱᱮ ᱪᱮᱫ ᱫᱟᱨᱮ ᱠᱚ ᱞᱟᱜᱟᱣ ᱠᱟᱱᱟ, ᱦᱟᱱᱛᱮ ᱨᱮ ᱟᱲᱟᱜ ᱢᱮᱱᱟᱜᱼᱟ ᱦᱟᱱᱟ ᱯᱟᱥᱴᱟ᱾ ᱠᱟᱹᱴᱤᱡ ᱪᱩᱞᱩᱝ ᱥᱟᱭᱤᱰ ᱨᱮ ᱱᱚᱱᱛᱮ ᱨᱮ ᱦᱤᱡᱩᱜ ᱢᱮ, ᱱᱚᱣᱟ ᱥᱟᱭᱤᱰ ᱦᱮᱡ ᱞᱮᱠᱷᱟᱱ ᱧᱮᱞ ᱜᱟᱱᱚᱜᱼᱟ᱾ ᱱᱚᱱᱛᱮ ᱠᱷᱚᱱ ᱪᱟᱞᱟᱜ ᱢᱮ ᱠᱟᱹᱴᱤᱡ ᱪᱩᱞᱩᱝ᱾ ᱦᱳᱭ᱾ ᱟᱨ ᱪᱚᱞᱚ᱾ ᱛᱚ ᱱᱤᱛᱚᱜ ᱩᱰᱩᱠ ᱦᱩᱭᱱᱟᱭ, ᱵᱳᱱ ᱦᱚᱸ ᱦᱮᱡ ᱥᱮᱴᱮᱨ ᱟᱠᱟᱱᱟ᱾ ᱛᱚ ᱪᱚᱞᱚ ᱠᱟᱹᱴᱤᱡ ᱠᱟᱹᱴᱤᱡ ᱫᱮᱠᱷᱟᱭ ᱯᱮᱭᱟᱞᱤᱧ ᱦᱟᱸᱜ᱾ ᱟᱨ ᱱᱚᱝᱠᱟ ᱢᱟᱢᱚ ᱚᱲᱟᱜ ᱠᱷᱚᱱ ᱥᱤᱫᱷᱟ ᱦᱟᱭ ᱨᱳᱰ ᱛᱮ ᱪᱟᱞᱟᱣ ᱦᱩᱭᱩᱜᱼᱟ᱾ ᱚᱲᱟᱜ ᱠᱷᱚᱱ ᱩᱰᱩᱠ ᱦᱩᱭ ᱠᱟᱱᱟᱞᱮ, ᱟᱨ ᱱᱚᱣᱟ ᱥᱟᱭᱤᱰ ᱢᱟ ᱚᱱᱟ ᱡᱟᱦᱮᱨ ᱵᱟᱦᱟ ᱵᱚᱸᱜᱟ ᱨᱮ ᱫᱮᱠᱷᱟ ᱠᱟᱜ ᱯᱮᱭᱟᱞᱤᱧ᱾ ᱛᱚ ᱱᱚᱣᱟ ᱡᱟᱦᱮᱨ ᱟᱨ ᱱᱤᱛᱚᱜ ᱨᱟᱥᱛᱟ, ᱚᱸᱰᱮ ᱥᱤᱫᱷᱟ ᱪᱟᱞᱟᱣ ᱞᱮᱠᱷᱟᱱ ᱨᱟᱥᱛᱟ ᱥᱤᱫᱷᱟ᱾ ᱛᱚ ᱚᱸᱰᱮ ᱥᱤᱫᱷᱟ ᱩᱰᱩᱠ ᱠᱟᱛᱮ ᱞᱮᱯᱷᱴ ᱥᱮᱱ ᱥᱮᱱ ᱦᱩᱭᱩᱜᱼᱟ᱾ ᱱᱤᱛᱚᱜ ᱯᱷᱟᱭᱱᱟᱞᱤ ᱦᱮᱡ ᱥᱮᱴᱮᱨ ᱦᱩᱭ ᱠᱟᱱᱟᱞᱮ᱾ ᱛᱚ ᱱᱤᱛᱚᱜ ᱫᱮᱠᱷᱟᱭ ᱯᱮᱭᱟᱞᱤᱧ ᱱᱟᱦᱟᱜ ᱚᱠᱟᱴᱟᱜ᱾ ᱛᱚ ᱱᱚᱜᱼᱚᱭ ᱞᱮᱯᱷᱴ ᱥᱟᱭᱤᱰ ᱨᱮ, ᱥᱳᱱᱟ ᱫᱮᱠᱷᱟᱭ ᱢᱮ ᱵᱮᱥ ᱞᱮᱠᱟ᱾ ᱛᱚ ᱱᱚᱜᱼᱚᱭ ᱦᱮᱡ ᱥᱮᱴᱮᱨ ᱦᱩᱭ ᱠᱟᱱᱟᱞᱮ ᱱᱟ ᱡᱷᱚᱛᱚ ᱦᱚᱲ ᱛᱮ᱾ ᱱᱚᱣᱟ ᱜᱮ ᱦᱩᱭᱩᱜ ᱠᱟᱱᱟ ᱚᱲᱟᱜ ᱛᱟᱞᱮ᱾ ᱱᱤᱛᱚᱜ ᱟᱹᱣᱨᱤ ᱯᱩᱨᱟᱹᱯᱩᱨᱤ ᱠᱚᱢᱯᱞᱤᱴᱚᱜᱼᱟ, ᱠᱷᱟᱹᱞᱤ ᱠᱟᱞᱟᱨ ᱵᱟᱹᱠᱤ ᱢᱮᱱᱟᱜᱼᱟ, ᱟᱨᱚ ᱟᱹᱰᱤ ᱪᱷᱩᱴᱤ ᱢᱩᱴᱤ ᱠᱟᱹᱢᱤ ᱠᱚ ᱵᱟᱹᱠᱤ ᱢᱮᱱᱟᱜ ᱜᱮᱭᱟ᱾ ᱛᱚ ᱚᱱᱟ ᱟᱹᱰᱤ ᱞᱚᱜᱚᱱ ᱜᱮ ᱦᱩᱭᱩᱜᱼᱟ ᱱᱟᱦᱟᱜ᱾ ᱟᱨ ᱟᱢ ᱫᱚ ᱚᱠᱟ ᱨᱩᱢ ᱨᱮ? ᱤᱧᱟᱹᱜ ᱨᱩᱢ ᱫᱮᱠᱷᱟᱭ ᱯᱮ, ᱦᱤᱡᱩᱜ ᱛᱟᱵᱚᱱ ᱯᱮ᱾ ᱦᱤᱡᱩᱜ, ᱦᱤᱡᱩᱜ᱾ ᱩᱱᱤ ᱫᱚ ᱠᱷᱟᱹᱞᱤ ᱟᱡᱟᱜ ᱨᱩᱢ ᱨᱮᱜᱮ ᱱᱚᱡᱚᱨ ᱛᱟᱭ᱾ ᱦᱮᱸ, ᱤᱧᱟᱹᱜ ᱨᱩᱢ᱾ ᱟᱨ ᱱᱚᱣᱟ ᱮᱠᱴᱩ ᱡᱚᱱᱚᱜ ᱟᱹᱜᱩ ᱞᱮᱠᱷᱟᱱ ᱦᱩᱭ ᱠᱚᱜᱼᱟ᱾ ᱦᱮᱸ, ᱡᱚᱱᱚᱜ ᱟᱹᱜᱩ ᱞᱮᱠᱷᱟᱱ ᱦᱩᱭ ᱠᱚᱜᱼᱟ᱾ ᱱᱟ, ᱱᱚᱰᱮ ᱵᱟᱹᱱᱩᱜᱼᱟ ᱵᱟᱝ? ᱚᱠᱚᱭᱟᱜ ᱱᱤᱡᱮᱨᱟᱜ ᱚᱲᱟᱜ ᱵᱷᱟᱹᱵᱤ ᱜᱮᱭᱟ ᱠᱚ ᱥᱮ, ᱩᱱᱤ ᱫᱚ ᱡᱚᱱᱚᱜ ᱟᱹᱜᱩ ᱠᱟᱛᱮ ᱦᱤᱡᱩᱜᱼᱟᱭ᱾ ᱡᱚᱱᱚᱜ ᱟᱹᱜᱩ ᱞᱮᱠᱷᱟᱱ ᱠᱟᱹᱴᱤᱡ ᱪᱩᱞᱩᱝ ᱡᱷᱟᱲᱩ ᱠᱷᱟᱹᱞᱤ ᱨᱩᱢ ᱦᱟᱛᱟᱭᱟᱭ, ᱠᱟᱹᱢᱤ ᱞᱮ ᱢᱮᱛᱟ ᱞᱮ ᱞᱮᱠᱷᱟᱱ ᱫᱚ ᱴᱷᱚᱠᱚ᱾ ᱪᱚᱞᱚ᱾ ᱵᱟᱭ ᱫᱮᱡ ᱫᱟᱲᱮᱭᱟᱜ ᱠᱟᱱᱟ᱾ ᱢᱟ ᱫᱮᱡ ᱜᱮ ᱵᱟᱭ ᱫᱮᱡ ᱫᱟᱲᱮᱭᱟᱜ ᱠᱟᱱᱟ᱾ ᱢᱟ ᱱᱚᱝᱠᱟ ᱱᱚᱝᱠᱟ ᱛᱮ ᱫᱮᱡᱚᱜᱼᱟᱭ ᱱᱟᱦᱟᱜ᱾ ᱟᱨᱮ, ᱟᱨᱮ᱾ ᱮᱠᱫᱚᱢ, ᱮᱠᱫᱚᱢ ᱥᱤᱢᱯᱚᱞ ᱥᱟ ᱚᱲᱟᱜ᱾ ᱛᱚ ᱫᱮᱠᱷᱟᱭ ᱯᱮ ᱢᱤᱫᱴᱮᱱ ᱢᱤᱫᱴᱮᱱ ᱠᱟᱛᱮ ᱨᱩᱢ᱾ ᱱᱚᱜᱼᱚᱭ ᱵᱚᱞᱚ ᱠᱟᱛᱮ ᱜᱮ ᱱᱚᱣᱟ ᱥᱟᱭᱤᱰ ᱨᱮ ᱨᱩᱢ, ᱱᱚᱣᱟ ᱜᱮ ᱦᱩᱭᱩᱜ ᱠᱟᱱᱟ ᱤᱧᱟᱹᱜ ᱨᱩᱢ ᱥᱮ ᱵᱟᱹᱵᱩᱣᱟᱜ? ᱱᱚᱣᱟ ᱫᱚ ᱵᱟᱹᱵᱩᱣᱟᱜ ᱨᱩᱢ᱾ ᱤᱧ ᱜᱚᱞᱚ᱾ ᱦᱤᱡᱩᱜ ᱛᱟᱵᱚᱱ ᱯᱮ, ᱦᱤᱡᱩᱜ ᱛᱟᱵᱚᱱ ᱯᱮ᱾ ᱱᱚᱰᱮ ᱢᱤᱫᱴᱮᱱ ᱨᱩᱢ ᱢᱮᱱᱟᱜᱼᱟ ᱟᱨ ᱥᱟᱶᱛᱮ ᱜᱮ ᱱᱚᱰᱮ ᱵᱮᱞᱠᱚᱱᱤ ᱟᱴᱟᱪ ᱢᱮᱱᱟᱜᱼᱟ᱾ ᱱᱚᱝᱠᱟ᱾ ᱟᱨ ᱱᱚᱝᱠᱟ ᱢᱤᱫᱴᱟᱝ ᱵᱮᱞᱠᱚᱱᱤ ᱟᱴᱟᱪ ᱢᱮᱱᱟᱜᱼᱟ᱾ ᱱᱚᱰᱮ ᱠᱷᱚᱱ ᱟᱨ ᱢᱤᱫᱴᱟᱝ ᱫᱩᱣᱟᱹᱨ ᱢᱮᱱᱟᱜᱼᱟ᱾ ᱱᱚᱣᱟ ᱦᱚᱪᱪᱷᱮ, ᱱᱚᱣᱟ ᱟᱨ ᱢᱤᱫᱴᱟᱝ ᱫᱩᱣᱟᱹᱨ, ᱵᱟᱨᱭᱟ ᱫᱩᱣᱟᱹᱨ ᱛᱟᱦᱮᱱ ᱜᱮᱭᱟ ᱥᱮ ᱯᱟᱥᱟᱯᱟᱥᱤ ᱵᱟᱨᱭᱟ ᱫᱩᱣᱟᱹᱨ᱾ ᱛᱚ ᱱᱚᱜᱼᱚᱭ ᱟᱨ ᱢᱤᱫᱴᱟᱝ᱾ ᱱᱚᱣᱟ ᱪᱮᱫᱟᱜ ᱫᱚᱦᱚ ᱟᱠᱟᱫ ᱟᱢ ᱞᱟᱹᱭ ᱢᱮ? ᱱᱚᱣᱟ ᱧᱮᱞᱚᱜ ᱠᱟᱱᱟ? ᱦᱮᱸ? ᱠᱮᱢᱮᱨᱟ ᱨᱮ ᱧᱮᱞᱚᱜ ᱠᱟᱱᱟ ᱫᱩᱣᱟᱹᱨ? ᱦᱮᱸ, ᱚᱱᱟ ᱫᱚ ᱦᱳᱭ᱾ ᱧᱮᱞᱚᱜ ᱠᱟᱱᱟ᱾ ᱱᱚᱣᱟ ᱢᱤᱫᱴᱟᱝ ᱫᱩᱣᱟᱹᱨ᱾ ᱟᱨ ᱱᱚᱣᱟ ᱫᱚ ᱫᱩᱣᱟᱹᱨ ᱫᱚᱦᱚ ᱟᱠᱟᱫ ᱵᱟᱹᱵᱩ᱾ ᱡᱩᱫᱤ ᱵᱟᱹᱵᱩ ᱞᱮᱴ ᱠᱟᱛᱮ ᱡᱟᱦᱟᱸ ᱛᱤᱥ ᱚᱲᱟᱜ ᱨᱮ ᱦᱤᱡᱩᱜ ᱟᱭ, ᱛᱚ ᱢᱟ ᱡᱩᱫᱤ ᱵᱟᱭ ᱵᱚᱞᱚ ᱦᱚᱪᱚᱭᱟ ᱢᱮᱱ ᱜᱮᱴ ᱠᱷᱚᱱ, ᱛᱚ ᱱᱚᱝᱠᱟ ᱥᱮᱠᱮᱱᱰ ᱰᱳᱨ ᱠᱷᱚᱱ ᱵᱚᱞᱚ ᱫᱟᱲᱮᱭᱟᱜᱼᱟᱭ᱾ ᱛᱚ ᱱᱚᱣᱟ ᱦᱩᱭᱱᱟ, ᱱᱚᱣᱟ ᱫᱚ ᱵᱟᱹᱵᱩᱣᱟᱜ᱾ ᱛᱚ ᱱᱚᱰᱮ ᱠᱷᱚᱱ ᱜᱮ ᱵᱚᱞᱚ ᱞᱮᱱ ᱛᱟᱦᱮᱱᱟᱞᱮ, ᱱᱚᱰᱮ ᱠᱷᱚᱱ ᱵᱚᱞᱚ ᱞᱮᱱ ᱛᱟᱦᱮᱱᱟᱞᱮ᱾ ᱛᱚ ᱱᱚᱣᱟ ᱛᱟᱦᱮᱸ ᱞᱮᱱᱟ ᱢᱤᱫᱴᱟᱝ ᱨᱩᱢ᱾ ᱟᱨ ᱱᱚᱣᱟ ᱦᱩᱭᱩᱜ ᱠᱟᱱᱟ ᱟᱨ ᱢᱤᱫᱴᱟᱝ ᱥᱮᱠᱮᱱᱰ ᱨᱩᱢ᱾ ᱱᱚᱣᱟ ᱫᱚ ᱦᱩᱭᱩᱜ ᱠᱟᱱᱟ ᱢᱟ ᱟᱨ ᱵᱟᱯᱤᱭᱟᱜ ᱨᱩᱢ᱾ ᱵᱟᱯᱤ ᱵᱚᱞᱚ ᱟᱠᱟᱱᱟ ᱟᱡᱟᱜ ᱨᱩᱢ ᱧᱮᱧᱮᱞ᱾ ᱮᱠᱷᱚᱱᱳ ᱢᱟᱱᱮ ᱡᱚᱛᱚ ᱠᱞᱤᱱ ᱠᱚ ᱵᱟᱝ ᱦᱩᱭ ᱠᱟᱱᱟ, ᱡᱚᱛᱚ ᱡᱚᱧᱡᱟᱞ ᱡᱚᱧᱡᱟᱞ ᱢᱮᱱᱟᱜᱼᱟ᱾ ᱵᱟᱥ᱾ ᱟᱨ ᱱᱚᱣᱟ ᱫᱚ ᱱᱤᱡᱮ ᱥᱯᱮᱥ ᱴᱟ, ᱱᱚᱣᱟ ᱫᱚ ᱦᱩᱭᱩᱜ ᱠᱟᱱᱟ ᱰᱟᱭᱱᱤᱝ ᱥᱯᱮᱥ᱾ ᱱᱚᱣᱟ ᱰᱟᱭᱱᱤᱝ ᱥᱯᱮᱥ᱾ ᱟᱨ ᱱᱚᱱᱛᱮ ᱦᱮᱡ ᱞᱮᱠᱷᱟᱱ ᱱᱚᱣᱟ ᱫᱚ ᱦᱩᱭᱩᱜ ᱠᱟᱱᱟ ᱵᱚᱸᱜᱟ ᱚᱲᱟᱜ, ᱢᱤᱫᱴᱟᱝ ᱦᱩᱰᱤᱧ ᱥᱟ ᱵᱚᱸᱜᱟ ᱚᱲᱟᱜ᱾ ᱛᱟᱨᱯᱚᱨᱮ ᱱᱚᱣᱟ ᱫᱚ ᱦᱩᱭᱩᱜ ᱠᱟᱱᱟ ᱦᱩᱰᱤᱧ ᱥᱟ ᱢᱤᱫᱴᱟᱝ ᱠᱤᱪᱮᱱ ᱚᱲᱟᱜ᱾ ᱛᱟᱨᱯᱚᱨᱮ ᱥᱟᱭᱤᱰ ᱨᱮ ᱵᱟᱨᱭᱟ ᱣᱟᱥᱨᱩᱢ, ᱱᱚᱣᱟ ᱢᱤᱫᱴᱟᱝ ᱤᱱᱰᱤᱭᱟᱱ ᱞᱮᱴᱨᱤᱱ ᱞᱟᱹᱜᱤᱫ ᱟᱨ ᱢᱤᱫᱴᱟᱝ ᱣᱮᱥᱴᱟᱨᱱ ᱞᱮᱴᱨᱤᱱ ᱞᱟᱹᱜᱤᱫ ᱵᱟᱨᱭᱟ᱾ ᱟᱨ ᱯᱷᱟᱭᱱᱟᱞᱤ, ᱱᱚᱣᱟ ᱫᱚ ᱟᱢᱟᱜ ᱨᱩᱢ᱾ ᱯᱷᱟᱭᱱᱟᱞᱤ ᱤᱧᱟᱹᱜ ᱨᱩᱢ᱾ ᱦᱟᱱᱮ ᱪᱮᱫ ᱞᱟᱹᱭ ᱠᱮᱜᱼᱟ, ᱟᱸᱡᱚᱢ ᱢᱮ᱾ ᱪᱮᱫ? ᱱᱚᱣᱟ ᱤᱧᱟᱹᱜ ᱨᱩᱢ ᱠᱟᱱᱟ᱾ ᱦᱳᱭ, ᱟᱢᱟᱜ ᱨᱩᱢ ᱛᱟᱦᱮᱱᱟ ᱱᱟ᱾ ᱟᱹᱞᱤᱧ ᱵᱟᱱᱟ ᱦᱚᱲᱟᱜ ᱨᱩᱢ ᱠᱟᱱᱟ ᱱᱚᱣᱟ ᱫᱚ᱾ ᱱᱚᱣᱟ ᱫᱚ ᱤᱧ ᱛᱟᱦᱞᱮ ᱤᱧ ᱫᱚ ᱚᱠᱟᱨᱮ ᱜᱤᱛᱤᱡ? ᱤᱧ ᱫᱚ ᱦᱟᱱᱟ ᱵᱟᱹᱵᱩ ᱚᱲᱟᱜ ᱨᱮᱦᱚᱸ ᱵᱟᱝ ᱜᱟᱱᱚᱜᱼᱟ᱾ ᱟᱢ ᱫᱚ ᱪᱷᱟᱫᱽ ᱪᱮᱛᱟᱱ ᱨᱮ ᱪᱟᱞᱟᱜ ᱟᱢ ᱠᱤ? ᱛᱚ ᱱᱚᱜᱼᱚᱭ ᱫᱮᱠᱷᱟ ᱜᱮ ᱯᱮᱭᱟᱞᱤᱧ ᱠᱟᱞ, ᱟᱞᱚ ᱢᱟᱱᱮ ᱵᱟᱝ ᱦᱤᱡᱩᱜ ᱠᱟᱱᱟ, ᱚᱠᱟ ᱥᱮᱫ ᱠᱷᱚᱱ ᱦᱤᱡᱩᱜ ᱠᱟᱱᱟ ᱟᱞᱚ? ᱪᱮᱫ ᱦᱚᱸ ᱛᱚ ᱵᱟᱹᱪᱩᱜ, ᱯᱷᱟᱸᱠᱟ ᱜᱮᱭᱟ᱾ ᱨᱩᱢ ᱠᱚᱢᱯᱞᱤᱴ ᱞᱟᱜᱮ, ᱛᱟᱨᱯᱚᱨ ᱫᱮᱠᱷᱟ ᱠᱚ᱾ ᱦᱳᱭ, ᱨᱩᱢ ᱠᱚᱢᱯᱞᱤᱴ ᱞᱮᱠᱷᱟᱱ ᱫᱮᱠᱷᱟ ᱯᱮ ᱞᱤᱧ ᱱᱟ ᱵᱮᱥ ᱞᱮᱠᱟ᱾ ᱱᱚᱝᱠᱟ ᱜᱮ ᱛᱟᱦᱮᱱᱟ ᱦᱩᱰᱤᱧ ᱥᱟ ᱨᱩᱢ, ᱯᱮᱭᱟ ᱨᱩᱢ ᱟᱨ ᱢᱤᱫᱴᱟᱝ ᱰᱟᱭᱱᱤᱝ, ᱵᱟᱨᱭᱟ ᱵᱟᱛᱷᱨᱩᱢ ᱟᱨ ᱢᱤᱫᱴᱟᱝ ᱠᱤᱪᱮᱱ ᱟᱨ ᱢᱤᱫᱴᱟᱝ ᱵᱚᱸᱜᱟ ᱨᱩᱢ, ᱵᱟᱥ ᱤᱱᱟᱹᱜᱮ᱾ ᱟᱨ ᱥᱮᱠᱮᱱᱰ ᱢᱟᱱᱮ ᱪᱮᱛᱟᱱ ᱨᱮᱫᱚ ᱵᱟᱝ ᱦᱩᱭ ᱠᱟᱱᱟ, ᱚᱱᱟ ᱫᱚ ᱡᱚᱠᱷᱚᱱ ᱠᱚᱢᱯᱞᱤᱴ ᱦᱩᱭᱩᱜᱼᱟ ᱛᱚᱠᱷᱚᱱ ᱥᱮᱭᱟᱨ ᱯᱮᱭᱟ ᱞᱤᱧ᱾ ᱛᱚ ᱱᱚᱝᱠᱟ ᱜᱮ ᱦᱩᱰᱤᱧ ᱥᱟ ᱚᱲᱟᱜ ᱛᱟᱦᱮᱸ ᱞᱮᱱ ᱛᱟᱞᱮ᱾ ᱪᱮᱫ ᱞᱮᱠᱟ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ, ᱟᱨ ᱠᱚᱢᱯᱞᱤᱴ ᱞᱮᱠᱷᱟᱱ ᱟᱨ ᱢᱤᱫ ᱡᱚᱠᱷᱟ ᱫᱮᱠᱷᱟ ᱯᱮᱭᱟ ᱞᱤᱧ᱾ ᱚᱲᱟᱜ ᱠᱚ ᱧᱮᱞ ᱠᱚᱢᱯᱞᱤᱴ ᱦᱩᱭᱮᱱ ᱛᱟᱞᱮᱭᱟ, ᱱᱤᱛᱚᱜ ᱫᱚ ᱚᱲᱟᱜ ᱥᱮᱱ ᱩᱴᱷᱟᱹᱜ ᱠᱟᱱᱟᱞᱮ ᱱᱟᱦᱟᱜ᱾ ᱟᱨ ᱱᱚᱜᱼᱚᱭ ᱪᱮᱫ ᱚᱞ ᱟᱠᱟᱱᱟ ᱱᱚᱰᱮ, ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ ᱱᱟᱦᱟᱜ᱾ ᱤᱧ ᱫᱚ ᱵᱟᱝ ᱞᱟᱹᱭ ᱤᱧ, ᱟᱯᱮ ᱜᱮ ᱠᱚᱢᱮᱱᱴ ᱨᱮ ᱞᱟᱹᱭ ᱛᱟᱵᱚᱱ ᱯᱮ ᱱᱚᱰᱮ ᱪᱮᱫ ᱚᱞ ᱟᱠᱟᱱᱟ᱾ ᱟᱢ ᱵᱟᱰᱟᱭᱟᱢ ᱪᱮᱫ ᱚᱞ ᱟᱠᱟᱱᱟ? ᱱᱩᱭ ᱦᱚᱸ ᱵᱟᱭ ᱵᱟᱰᱟᱭᱟ᱾ ᱠᱷᱟᱹᱞᱤ ᱢᱮᱛᱟ ᱠᱟᱫᱤᱧᱟ ᱠᱚ, ᱠᱤᱱᱛᱩ ᱯᱟᱲᱦᱟᱣ ᱦᱚᱸ ᱵᱟᱝ ᱫᱟᱲᱮᱭᱟᱜ ᱠᱟᱱᱟ᱾ ᱦᱳᱭ, ᱛᱟᱦᱮᱱ ᱫᱚ ᱱᱤᱛᱚᱜ ᱫᱚ ᱵᱟᱵᱚᱱ ᱞᱟᱹᱭᱟ, ᱱᱚᱣᱟ ᱫᱚ ᱠᱚᱢᱮᱱᱴ ᱨᱮ ᱟᱯᱮ ᱱᱤᱦᱟᱹᱛᱤ ᱞᱟᱹᱭ ᱛᱟᱵᱚᱱ ᱯᱮ ᱡᱮ ᱚᱱᱟ ᱫᱚ ᱪᱮᱫ ᱚᱞ ᱟᱠᱟᱱᱟ᱾ ᱚᱲᱟᱜ ᱥᱮᱱ ᱨᱩᱣᱟᱹᱲ ᱠᱟᱱ ᱛᱟᱦᱮᱱᱟᱞᱮ ᱟᱨ ᱢᱤᱫᱴᱮᱱ ᱡᱤᱱᱤᱥ ᱧᱮᱞ ᱧᱟᱢ ᱠᱮᱜᱼᱟ ᱞᱮ, ᱧᱮᱞ ᱛᱟᱵᱚᱱ ᱯᱮ, ᱱᱚᱣᱟ ᱫᱚ ᱫᱷᱩᱛᱨᱟ ᱵᱟᱦᱟ᱾ ᱱᱚᱝᱠᱟ ᱢᱟ ᱤᱧ ᱛᱤᱥ ᱦᱚᱸ ᱵᱟᱝ ᱧᱮᱞ ᱟᱠᱟᱫᱟᱹᱧ, ᱛᱤᱱᱟᱹᱜ ᱪᱚᱨᱚᱠ ᱧᱮᱞᱚᱜ ᱠᱟᱱᱟ᱾ ᱣᱟᱣ᱾ ᱮᱠᱪᱩᱭᱮᱞᱤ ᱮᱱᱟᱝ ᱠᱷᱚᱱ ᱵᱟᱝ ᱦᱮᱡ ᱫᱟᱲᱮᱭᱟᱜ ᱠᱟᱱ ᱛᱟᱦᱮᱱᱤᱧ ᱵᱷᱤᱰᱤᱭᱳ ᱥᱟᱢᱱᱟ ᱨᱮ, ᱫᱟᱲᱮ ᱵᱟᱝ ᱵᱩᱡᱷᱟᱹᱜ ᱤᱧ᱾ ᱛᱚ ᱮᱠᱪᱩᱭᱮᱞᱤ ᱱᱩᱭ ᱥᱟᱞᱟᱜ ᱦᱚᱞᱟ ᱢᱟᱱᱮ ᱟᱹᱞᱤᱧ ᱨᱚᱯᱚᱲ ᱨᱚᱯᱚᱲ ᱛᱮ ᱰᱮᱨᱤ ᱦᱚᱪᱚ ᱠᱮᱜᱼᱟ ᱞᱤᱧ᱾ ᱛᱚ ᱟᱨ ᱫᱟᱲᱮ ᱵᱟᱹᱪᱩᱜ, ᱮᱱᱟᱨᱡᱤ ᱨᱚᱯᱚᱲ, ᱚᱱᱟ ᱠᱷᱟᱹᱛᱤᱨ ᱛᱮ ᱵᱟᱝ ᱦᱤᱡᱩᱜ ᱠᱟᱱ ᱛᱟᱦᱮᱱᱤᱧ᱾ ᱱᱤᱛᱚᱜ ᱫᱚ ᱠᱟᱹᱴᱤᱡ ᱪᱩᱞᱩᱝ ᱢᱟᱨᱟᱝᱵᱟ ᱛᱟᱠᱚ ᱚᱲᱟᱜ ᱥᱮᱱ ᱥᱮᱱᱚᱜ ᱠᱟᱱᱟᱞᱮ᱾ ᱱᱚᱰᱮ ᱜᱮ ᱥᱩᱨ ᱨᱮᱜᱮ, ᱱᱚᱣᱟ ᱢᱩᱱᱜᱟᱹᱜᱷᱩᱴᱩ ᱟᱹᱛᱩ ᱨᱮᱜᱮ ᱟᱠᱚ ᱢᱟᱨᱟᱝᱵᱟ ᱛᱟᱠᱚ ᱦᱚᱸ ᱛᱟᱦᱮᱱ ᱜᱮᱭᱟ ᱠᱚ, ᱱᱩᱭ ᱨᱤᱱ, ᱥᱚᱦᱟᱜᱤ ᱨᱤᱱ᱾ ᱛᱚ ᱚᱸᱰᱮ ᱜᱮ ᱪᱟᱞᱟᱜ ᱠᱟᱱᱟᱞᱮ ᱠᱟᱹᱴᱤᱡ ᱪᱩᱞᱩᱝ᱾ ᱟᱹᱰᱤ ᱡᱟᱠᱷᱟ ᱯᱷᱳᱱ ᱦᱩᱭ ᱠᱮᱜᱼᱟ ᱠᱚ, ᱟᱹᱞᱤᱧ ᱜᱮ ᱰᱮᱨᱤ ᱠᱟᱱᱟᱞᱤᱧ᱾ ᱛᱚ ᱪᱚᱞᱚ ᱟᱯᱮ ᱦᱚᱸ ᱥᱟᱶᱛᱮ᱾ ᱟᱨ ᱱᱩᱠᱤᱱ ᱢᱟ ᱧᱮᱞ ᱟᱠᱟᱫ ᱠᱤᱱᱟ ᱵᱤᱱ, ᱱᱩᱠᱤᱱ ᱪᱟᱛᱚᱢ ᱦᱚᱸ ᱵᱟᱹᱠᱤᱱ ᱮᱢᱟᱫᱤᱧᱟ ᱠᱤᱱ᱾ ᱦᱳᱭ᱾ ᱥᱤᱛᱩᱝ ᱢᱟ ᱥᱤᱛᱩᱝ, ᱧᱮᱞ ᱫᱟᱲᱮᱭᱟᱜ ᱠᱟᱱᱟ ᱯᱮ, ᱚᱱᱟ ᱥᱤᱛᱩᱝ ᱛᱮ ᱤᱧ ᱜᱟᱢᱪᱷᱟ ᱥᱟᱫᱟᱞ ᱢᱤᱫᱴᱤᱡ ᱥᱟᱵ ᱠᱟᱛᱮ ᱫᱟᱬᱟᱱ ᱠᱟᱹᱱᱟᱹᱧ, ᱟᱹᱪᱩᱨ ᱵᱟᱲᱟᱜ ᱠᱟᱹᱱᱟᱹᱧ᱾ ᱛᱟᱠᱤ ᱱᱩᱠᱤᱱ ᱢᱟ ᱪᱟᱛᱚᱢ ᱵᱟᱹᱠᱤᱱ ᱮᱢᱟᱹᱧ ᱠᱟᱱᱟ ᱠᱤᱱ, ᱛᱚ ᱤᱧ ᱜᱮ ᱱᱚᱣᱟ ᱜᱮ ᱪᱟᱛᱚᱢ ᱵᱮᱱᱟᱣ ᱠᱟᱜ ᱤᱧ, ᱵᱟᱠᱷᱟᱱ ᱦᱮᱸᱫᱮ ᱤᱧ᱾ ᱛᱚ ᱱᱤᱛᱚᱜ ᱯᱷᱟᱭᱱᱟᱞᱤ ᱦᱮᱡ ᱥᱮᱴᱮᱨ ᱦᱩᱭ ᱠᱟᱱᱟᱞᱮ ᱱᱚᱰᱮ, ᱵᱚᱞᱚᱱ ᱠᱟᱱᱟᱞᱮ, ᱦᱤᱡᱩᱜ ᱛᱟᱵᱚᱱ᱾ ᱪᱮᱬᱮ ᱡᱟᱹᱯᱤᱫ ᱠᱚ ᱪᱮ ᱱᱚᱰᱮ? ᱦᱮᱸ? ᱟᱨᱮ ᱡᱟᱹᱯᱤᱫ ᱟᱠᱟᱫ ᱯᱮ ᱱᱚᱰᱮ᱾ ᱵᱩᱰᱷᱤ ᱫᱚ ᱞᱟᱦᱟ ᱨᱮ ᱥᱮᱴᱮᱨ ᱟᱠᱟᱱᱟᱢ? ᱮᱱᱟᱝ ᱚᱱᱮᱧ ᱦᱚᱦᱚ ᱵᱟᱲᱟ ᱠᱮᱫ ᱠᱚ ᱯᱮ ᱞᱟᱲᱟᱜ ᱠᱟᱱᱟ ᱚᱲᱟᱜ ᱠᱷᱚᱱᱟᱜ᱾ 8ᱴᱟ ᱨᱮ ᱥᱮᱛᱟᱜ ᱦᱮᱡ ᱠᱟᱱᱟ᱾ ᱟᱨ ᱢᱟᱱᱟᱜ ᱫᱚ? ᱥᱮᱴᱮᱨ ᱢᱟ ᱦᱩᱭ ᱠᱟᱱᱟᱞᱮ, ᱫᱮᱠᱷᱟ ᱠᱮᱫ ᱯᱮᱭᱟᱞᱮ᱾ ᱱᱤᱛᱚᱜ ᱫᱚ ᱠᱟᱹᱴᱤᱡ ᱪᱩᱞᱩᱝ ᱟᱭᱤᱥᱠᱨᱤᱢ ᱡᱚᱢ ᱞᱟᱹᱜᱤᱫ ᱱᱟ ᱢᱤᱫᱴᱟᱝ ᱟᱭᱤᱥᱠᱨᱤᱢ ᱵᱟᱞᱟ ᱦᱚᱦᱚ ᱠᱟᱫᱮᱭᱟᱞᱮ᱾ ᱟᱨ ᱱᱤᱛᱚᱜ ᱢᱟᱱᱟᱜ ᱢᱟ ᱠᱟᱹᱢᱤ ᱨᱮ ᱪᱷᱩᱴᱟᱹᱣ ᱠᱟᱱᱟ᱾ ᱟᱨ ᱥᱟᱶᱛᱮ ᱢᱟᱹᱢᱤ ᱦᱚᱸ ᱢᱮᱱᱟᱭᱟ, ᱢᱟᱨᱟᱝ ᱢᱟᱹᱢᱤ, ᱠᱟᱹᱢᱤᱭᱮᱫ ᱟᱹᱠᱤᱱ ᱵᱟᱱᱟ ᱦᱚᱲ ᱛᱮ᱾ ᱳᱠᱮ᱾ ᱟᱹᱵᱤᱱ ᱡᱚᱢᱟ ᱵᱤᱱ ᱥᱮ? ᱡᱚᱢ ᱫᱚ ᱵᱟᱹᱞᱤᱧ ᱡᱚᱢᱟ, ᱟᱯᱮ ᱡᱚᱢ ᱯᱮ᱾ ᱟᱭ, ᱦᱤᱡᱩᱜ ᱯᱮ᱾ ᱪᱚᱞ ᱟᱭ, ᱧᱩᱛ ᱨᱮ ᱦᱩᱲᱩ᱾ ᱱᱩᱭ ᱫᱚ ᱦᱩᱭ ᱠᱟᱱᱟᱭ ᱟᱞᱮᱭᱤᱡ ᱥᱚᱵ ᱛᱷᱮᱠᱮ, ᱤᱧᱤᱡ ᱫᱟᱫᱟ ᱠᱟᱱᱟᱭ, ᱱᱩᱭ ᱫᱚ ᱥᱚᱵ ᱛᱷᱮᱠᱮ ᱢᱟᱨᱟᱝ ᱫᱟᱫᱟ ᱠᱟᱱᱟᱭ᱾ ᱪᱚ, ᱩᱱᱤ ᱛᱤᱸᱜᱩ ᱠᱟᱱᱟ᱾ ᱫᱟᱣ᱾ কি দেবো দিদি? দেখো। 5 ᱴᱟᱠᱟ ᱣᱟᱞᱟ ᱱᱮ᱾ ᱪᱮᱫ ᱡᱚᱢᱟᱢ ᱢᱟᱹᱭ? ᱪᱚᱠᱞᱮᱴ বার। ওকে, চকলেট, ইয়ে, কি ওটা? চকোবার। কত এটা? 20 টাকা। ᱟᱨ ᱮᱠᱴᱟ ᱫᱟᱣ ᱪᱚᱠᱳᱵᱟᱨ᱾ ᱟᱵᱚ ᱫᱚ ᱪᱚᱠᱳᱵᱟᱨ ᱡᱚᱢᱟᱵᱚᱱ ᱟᱨ ᱵᱟᱫ ᱵᱟᱹᱠᱤ ᱦᱚᱲ ᱫᱚ 5 ᱴᱟᱠᱟ ᱣᱟᱞᱟ ᱤᱫᱤ ᱠᱚᱣᱟ ᱵᱚᱱ᱾ ᱦᱮᱸ, ᱡᱚᱛᱚ ᱦᱚᱲ ᱡᱚᱢᱟ ᱠᱚ ᱥᱮ? ᱦᱳᱭ, ᱟᱨ ᱮᱠᱴᱟ ᱪᱚᱠᱳᱵᱟᱨ ᱫᱟᱣ᱾ ব্যাস। কত হলো? তাহলে 40 টাকা হবে। আর জিজ্ঞেস করে কে কে খাবে? ওই তো ᱡᱷᱚᱛᱚ ᱟᱨ ᱤᱫᱤ᱾ শিওর তো? ᱢᱟᱱᱮ ᱯᱤᱥᱤ᱾ ᱟᱢ ᱤᱫᱤ ᱠᱚᱢᱮ᱾ ᱱᱚᱣᱟ ᱫᱚ ᱟᱢᱟᱜ ᱵᱷᱟᱜᱮ ᱤᱧ ᱥᱟᱵ᱾ গর্ব কি করবে? এ, না, না, চকোবার না। 5 টাকা ওয়ালা। 10 টাকা দামের দিই ভালোটা। আর টাকা নেই না অত। 5 টাকা ওয়ালা তো দাও। ওকে দাও। ᱢᱟᱱᱟ, ᱦᱟᱛᱟᱣ ᱢᱮ᱾ ᱡᱚᱢ ᱢᱮ ᱢᱤᱫᱴᱟᱝ, ᱴᱷᱟᱱᱰᱟ᱾ ᱟᱨ ᱫᱮᱵᱚ? ᱱᱚᱨᱢᱟᱞᱟᱜ ᱜᱮ᱾ ᱮᱢ ᱦᱚᱴᱚ ᱢᱮ, ᱟᱜᱮ ᱮᱢ ᱦᱚᱴᱚ ᱠᱚᱢᱮ, ᱛᱤᱱᱟᱹᱜ ᱜᱟᱱ ᱡᱚᱢᱮᱭᱟ ᱠᱚ ᱧᱮᱞ ᱟᱹᱜᱩᱭ ᱢᱮ, ᱛᱟᱨᱯᱚᱨ ᱦᱟᱛᱟᱣ ᱵᱚᱱ ᱫᱩ᱾ ᱛᱟᱭ ᱱᱟ? ᱦᱮᱸ᱾ কটা দিলে? চারটা দিলে না? ᱟᱞᱮ ᱫᱚ ᱱᱚᱣᱟ ᱦᱟᱛᱟᱣ ᱟᱠᱟᱫ ᱞᱮ᱾ ᱟᱨ ᱟᱞᱮ ᱫᱚ 20 ᱴᱟᱠᱟ ᱵᱟᱞᱟ, ᱟᱨ ᱵᱟᱫ ᱵᱟᱹᱠᱤ ᱦᱚᱲ ᱡᱮ ᱢᱮᱱᱟᱜ ᱠᱚᱣᱟ, ᱩᱱᱠᱩ ᱫᱚ 5 ᱴᱟᱠᱟ ᱵᱟᱞᱟ᱾ ᱟᱨ ᱯᱩᱭᱥᱟᱹ ᱫᱚ ᱢᱟᱨᱟᱝᱵᱟᱜ ᱠᱟᱱᱟ᱾ ᱟᱨ ᱯᱩᱭᱥᱟᱹ ᱫᱚ ᱢᱟᱨᱟᱝᱵᱟᱜ ᱠᱟᱱᱟ᱾ ᱮᱭ᱾ ᱫᱟ ᱟᱜᱮ ᱡᱚᱢ ᱞᱮᱜᱮ ᱞᱮ᱾ ᱦᱮᱸ, ᱵᱚᱱᱫᱚ ᱠᱟᱜ ᱢᱮ᱾ ᱪᱮᱫ ᱡᱚᱢᱮᱜ ᱟᱢ? ᱨᱚᱠᱮᱴ᱾ ᱨᱚᱠᱮᱴ? ᱨᱚᱠᱮᱴ, ᱨᱚᱠᱮᱴ, ᱱᱚᱜᱼᱚᱭ, ᱱᱚᱜᱼᱚᱭ᱾ ᱨᱚᱠᱮᱴ ᱡᱚᱢᱮᱜ᱾ ᱪᱮᱫᱠᱟ ᱵᱩᱡᱷᱟᱹᱜᱼᱟ? ᱨᱚᱠᱮᱴ, ᱚᱱᱟ ᱵᱮᱥ ᱜᱮ ᱵᱩᱡᱷᱟᱹᱜ ᱠᱟᱱᱟ, ᱚᱱᱟ ᱫᱚ ᱵᱚᱨᱚᱯᱷ ᱫᱚ ᱟᱢ ᱦᱚᱸ᱾ ᱢᱟᱹᱭ, ᱮᱭ ᱡᱮ, ᱡᱚᱢ ᱯᱮ᱾ ᱵᱚᱲᱟ ᱵᱮᱱᱟᱣ ᱠᱟᱜᱼᱟᱭ ᱢᱟᱱᱟ᱾ ᱚ ᱢᱟ, ᱢᱟ, ᱚ ᱢᱟ᱾ ᱳᱭ᱾ ᱡᱚᱢ ᱢᱮ ᱢᱤᱫᱴᱟᱝ ᱟᱨ ᱞᱟᱹᱭ ᱢᱮ ᱪᱮᱫᱠᱟ ᱦᱩᱭ ᱠᱟᱱᱟ᱾ ᱞᱚᱞᱚ ᱜᱮᱭᱟ? ᱞᱚᱞᱚ ᱜᱮᱭᱟ, ᱠᱟᱹᱴᱤᱡ ᱦᱟᱞᱠᱟ ᱦᱟᱞᱠᱟ ᱡᱚᱢ ᱢᱮ᱾ ᱧᱮᱞ ᱢᱮ᱾ ᱵᱩᱰᱷᱤ ᱡᱚᱢᱮᱜᱼᱟ, ᱨᱤᱵᱷᱤᱭᱩ ᱮᱢᱟᱭ ᱵᱩᱰᱷᱤ᱾ ᱠᱩᱲᱤ ᱠᱟᱹᱱᱟᱹᱧ ᱱᱟ ᱪᱮᱫ ᱵᱩᱰᱷᱤ? ᱢᱤᱫᱴᱤᱡ ᱥᱚᱨᱴᱥ ᱠᱚᱨᱟᱭᱟᱞᱟᱝ, ᱢᱤᱫᱴᱤᱡ ᱥᱚᱨᱴᱥ ᱠᱚᱨᱟᱭᱟᱞᱟᱝ᱾ ᱦᱮᱞᱟ᱾ ᱚᱠᱚᱭ ᱠᱚᱨᱟᱭᱟ? ᱟᱢ ᱤᱧᱟᱹᱜ ᱢᱚᱪᱟ ᱨᱮ ᱠᱚᱨᱟᱭᱟᱢ ᱥᱮ ᱟᱢ ᱟᱢᱟᱜ ᱢᱚᱪᱟ ᱨᱮ ᱠᱚᱨᱟᱭᱟᱢ? ᱤᱧ ᱟᱢᱟᱜ ᱢᱚᱪᱟ ᱨᱮ᱾ ᱟᱪᱪᱷᱟ, ᱴᱷᱤᱠ ᱜᱮᱭᱟ, ᱢᱤᱫᱴᱤᱡ ᱥᱚᱨᱴᱥ ᱠᱚᱨᱟᱭ ᱢᱮ᱾ ᱱᱚᱣᱟ ᱵᱚᱱᱫ᱾ ᱪᱮᱫᱠᱟ ᱵᱩᱡᱷᱟᱹᱜᱼᱟ ᱟᱢ ᱞᱟᱹᱭ ᱢᱮ᱾ ᱥᱤᱵᱤᱞ ᱢᱟ ᱵᱩᱡᱷᱟᱹᱜ ᱜᱮ᱾ ᱟᱪᱪᱷᱟ, ᱞᱟᱹᱭ ᱢᱮᱥᱮ, ᱱᱚᱣᱟ ᱪᱮᱫ ᱛᱮ ᱵᱮᱱᱟᱣ ᱟᱠᱟᱫ ᱠᱚ? ᱛᱟᱞ᱾ ᱛᱟᱞᱮ ᱛᱮ? ᱟᱢ ᱵᱩᱡᱷᱟᱹᱣ ᱠᱟᱢ ᱪᱮᱫ ᱛᱮ? ᱠᱟᱭᱨᱟ ᱛᱮᱠᱚ ᱵᱮᱱᱟᱣ ᱠᱟᱜᱼᱟ, ᱠᱟᱭᱨᱟ ᱛᱮ᱾ ᱮᱠᱪᱩᱭᱮᱞᱤ ᱥᱮᱢ ᱯᱨᱚᱥᱮᱥ ᱛᱮᱜᱮ ᱛᱟᱞᱟ ᱵᱚᱫᱚᱞ ᱛᱮ ᱠᱟᱭᱨᱟ ᱢᱮᱥᱟ ᱟᱠᱟᱱᱟ᱾ ᱱᱩᱭ ᱫᱚ ᱯᱩᱨᱟᱹ ᱟᱢᱤᱡ ᱯᱷᱮᱠᱩ᱾ ᱯᱩᱨᱟᱹ ᱮᱠ ᱱᱚᱢᱵᱚᱨ ᱯᱷᱮᱠᱩ ᱵᱚᱱ᱾ ᱯᱩᱨᱟᱹ ᱢᱟᱱᱮ ᱪᱟᱯᱟᱫ ᱠᱮᱜᱼᱟ ᱱᱚᱝᱠᱟ ᱜᱮ, ᱛᱟᱞ ᱨᱮᱱᱟᱜ ᱠᱟᱛᱷᱟ ᱪᱟᱹᱞᱩ ᱞᱮᱱᱟ᱾ ᱟᱹᱰᱤ ᱪᱚᱨᱚᱠ ᱵᱩᱡᱷᱟᱹᱜ ᱠᱟᱱᱟ᱾ ᱱᱚᱣᱟ ᱫᱚ ᱠᱟᱭᱨᱟ, ᱠᱟᱭᱨᱟ ᱨᱮᱱᱟᱜ᱾ ᱵᱮᱥ ᱵᱩᱡᱷᱟᱹᱜ ᱠᱟᱱᱟ ᱥᱮ? ᱦᱮᱸ᱾ ᱵᱩᱰᱷᱤ ᱟᱨ ᱢᱤᱫᱴᱟᱝ, ᱚ, ᱮᱢ ᱠᱟᱫᱮᱭᱟ᱾ ᱢᱟᱨᱟᱝ ᱴᱷᱮᱱ ᱜᱮ ᱦᱤᱡᱩᱜᱼᱟ ᱨᱮᱜᱩᱞᱟᱨᱞᱤ᱾